ᱥᱮᱛᱟᱜ ᱥᱮᱛᱟᱜ ᱵᱞᱚᱜ ᱥᱴᱟᱨᱴ ᱮᱱ ᱠᱷᱟᱱ, ᱫᱮᱞᱟ ᱛᱚᱵᱮ ᱱᱤᱛᱚᱜ ᱥᱴᱟᱨᱴ ᱠᱷᱚᱡᱟᱜ ᱧᱮᱞ ᱟᱵᱚ ᱪᱮᱫ ᱠᱚ ᱪᱤᱠᱟ ᱦᱩᱭᱩᱜᱼᱟ᱾ ᱟᱨ ᱱᱩᱭ ᱤᱧᱟᱹᱜ ᱰᱩᱯᱞᱤᱠᱮᱴ ᱦᱮᱡ ᱩᱛᱟᱹᱨ ᱮᱱᱟ᱾ ᱛᱚᱵᱮ ᱱᱤᱛᱚᱜ ᱠᱷᱚᱡ ᱜᱮ ᱥᱴᱟᱨᱴᱤᱝ ᱠᱷᱚᱡ ᱱᱤᱛᱚᱜ ᱪᱮᱫ ᱪᱤᱠᱟᱹᱭᱟ ᱥᱮᱛᱟᱜ ᱥᱮᱛᱟᱜ ᱧᱮᱞ ᱦᱩᱭᱩᱜ ᱫᱮᱞᱟ ᱛᱟᱦᱮᱱᱟ᱾ ᱨᱚᱝᱜᱚ ᱪᱟᱵᱟᱭᱮᱱᱟ, ᱪᱮᱫ ᱞᱮᱠᱟ ᱧᱮᱞᱚᱜ ᱠᱟᱱᱟ᱾ ᱫᱮᱞᱟ ᱛᱚᱵᱮ ᱱᱤᱛᱚᱜ ᱠᱷᱚᱡᱟᱜ ᱥᱴᱟᱨᱴ ᱟᱵᱚ᱾ ᱯᱷᱟᱥᱴ ᱫᱚ ᱯᱷᱟᱥᱴ ᱪᱮᱫ ᱠᱚ ᱪᱮᱠᱟ ᱦᱩᱭᱩᱜᱼᱟ, ᱧᱮᱞ ᱦᱩᱭᱩᱜᱼᱟ᱾ ᱚᱱᱟ ᱰᱮᱞᱤ ᱨᱮᱱᱟᱜ ᱪᱮᱫ ᱤᱥᱤᱱᱚᱜᱼᱟ, ᱵᱟᱥ ᱡᱚᱜ ᱟᱵᱚ, ᱞᱩᱸᱰᱟᱹᱭᱟᱵᱚ, ᱵᱟᱥ ᱚᱱᱟ ᱠᱚ ᱠᱟᱹᱢᱤ᱾ ᱛᱚ ᱯᱷᱤᱨ ᱵᱷᱤ ᱟᱨ ᱱᱤᱛᱚᱜ ᱰᱮᱞᱤ ᱵᱞᱚᱜ ᱢᱟ ᱵᱟᱹᱧ ᱠᱚᱨᱟᱣ ᱫᱟᱲᱮᱭᱟᱜᱼᱟ, ᱯᱷᱤᱨ ᱵᱷᱤ ᱩᱭᱦᱟᱹᱨᱤᱧ ᱛᱚ ᱠᱚᱱᱴᱤᱱᱤᱭᱩ ᱵᱞᱚᱜ ᱠᱚ ᱠᱚᱨᱟᱣ ᱨᱮᱱᱟᱜ, ᱦᱮᱸ ᱥᱮ᱾ ᱴᱷᱤᱠ ᱜᱮᱭᱟ, ᱛᱚᱵᱮ ᱱᱤᱛᱚᱜ ᱠᱟᱹᱢᱤ ᱨᱮ ᱞᱟᱜᱟᱣ ᱦᱩᱭ ᱞᱮᱱ ᱜᱮ᱾ ᱟᱨ ᱯᱚᱨᱮᱛᱮ ᱛᱮᱦᱮᱧᱟᱜ ᱵᱞᱚᱜ ᱛᱤᱱᱟᱹᱜ ᱡᱤᱞᱤᱧ, ᱟᱨ ᱵᱮᱥᱤ ᱞᱟᱢᱵᱟ ᱪᱚᱲᱟ ᱫᱚ ᱵᱟᱹᱧ ᱠᱚᱨᱟᱣᱟ, ᱦᱮᱸ ᱥᱮ᱾ ᱯᱷᱤᱨ ᱢᱤᱫ ᱥᱮᱫ ᱪᱟᱞᱟᱣ ᱨᱮᱱᱟᱜ ᱦᱚᱸ ᱢᱮᱱᱟᱜᱼᱟ ᱦᱟᱸᱜ᱾ ᱟᱨ ᱢᱤᱫᱴᱤᱡ ᱪᱤᱭᱟᱹ ᱛᱟᱞᱮ ᱚᱠᱟᱭᱮᱱᱟ, ᱚᱠᱟ ᱥᱮᱫ ᱪᱚ ᱩᱱᱤ ᱢᱮᱱᱟᱭ, ᱵᱟᱦᱨᱮ ᱥᱮᱫ ᱨᱮ ᱯᱟᱞᱮ ᱢᱮᱱᱟᱭ᱾ ᱩᱱᱤ ᱫᱚ ᱵᱟᱲᱟ ᱪᱤᱭᱟᱹ ᱛᱟᱞᱮ᱾ ᱟᱨ ᱴᱷᱤᱠ ᱜᱮᱭᱟ ᱛᱚᱵᱮ ᱥᱮ᱾ ᱟᱹᱞᱩ, ᱢᱟᱴᱟᱨ ᱟᱨ ᱵᱤᱞᱟᱹᱛᱤ ᱩᱛᱩ᱾ ᱵᱟᱝ ᱠᱟᱛᱮ ᱱᱤᱛᱚᱜ ᱩᱢ ᱦᱩᱭᱱᱟᱹᱧ ᱟᱨ ᱱᱤᱛᱚᱜ ᱫᱟᱠᱟ ᱦᱚᱸ ᱛᱤᱧ ᱤᱥᱤᱱ ᱦᱩᱭᱱᱟ, ᱫᱟᱠᱟ ᱦᱚᱸ ᱟᱬᱜᱚ ᱠᱮᱫᱟᱹᱧ ᱟᱨ ᱟᱹᱭᱩᱵ ᱠᱮᱫᱟᱹᱧ, ᱦᱮᱸ ᱥᱮ᱾ ᱛᱚᱵᱮ ᱠᱷᱟᱱ ᱱᱤᱛᱚᱜ ᱤᱧ ᱱᱟᱥᱛᱟ ᱞᱮᱱ ᱜᱤᱧ, ᱦᱮᱸ ᱥᱮ᱾ ᱚᱦᱚ, ᱞᱩᱜᱽᱲᱤ ᱟᱹᱣᱨᱤᱧ ᱛᱟᱥᱮ, ᱛᱚ ᱱᱤᱛᱚᱜ ᱞᱩᱜᱽᱲᱤ ᱛᱟᱥᱮ ᱞᱟᱹᱜᱤᱫ ᱟᱨ ᱞᱩᱜᱽᱲᱤ ᱛᱟᱥᱮ ᱠᱟᱛᱮ ᱤᱧ ᱱᱟᱥᱛᱟᱭᱟ᱾ ᱟᱨ ᱱᱟᱥᱛᱟ ᱯᱚᱨᱮ ᱛᱮᱦᱮᱧ ᱫᱚ ᱢᱤᱫ ᱥᱮᱫ ᱤᱧ ᱪᱟᱞᱟᱣ ᱢᱮᱱᱟᱜᱼᱟ, ᱛᱚ ᱚᱱᱟ ᱞᱟᱹᱜᱤᱫ ᱛᱮᱦᱮᱧ ᱫᱚ ᱡᱚᱞᱫᱤ ᱜᱮ ᱩᱢ ᱮᱱᱟᱹᱧ, ᱦᱮᱸ ᱥᱮ᱾ ᱫᱚᱢᱮ ᱨᱟᱵᱟᱝ ᱠᱟᱱᱟ ᱥᱮᱛᱟᱜ ᱥᱮᱛᱟᱜ ᱨᱮ, ᱦᱮᱸ ᱥᱮ᱾ ᱪᱤᱠᱟᱹᱛᱮ ᱟᱞᱮ ᱚᱲᱟᱜ ᱛᱟᱦᱮᱱᱟ ᱥᱮ ᱞᱮᱱᱠᱷᱟᱱ ᱫᱚ ᱡᱚᱞᱫᱤ ᱵᱟᱞᱮ ᱩᱢᱩᱜᱼᱟ ᱛᱟᱦᱮᱸ, ᱦᱮᱸ ᱥᱮ᱾ ᱟᱨ ᱛᱚᱵᱮ ᱱᱤᱛᱚᱜ ᱱᱚᱜᱼᱚᱭ ᱠᱟᱹᱴᱤᱡ ᱫᱟᱠᱟ ᱟᱬᱤᱡ ᱠᱤᱱ ᱛᱟᱦᱮᱱ ᱫᱚ᱾ ᱫᱟᱠᱟ ᱟᱬᱤᱡ ᱠᱤᱱ᱾ ᱟᱨ ᱛᱮᱦᱮᱧ ᱫᱚ ᱤᱧ ᱥᱮ ᱢᱤᱫ ᱥᱮᱫ ᱪᱟᱞᱟᱣ ᱞᱮᱱᱟ᱾ ᱟᱨ ᱛᱮᱦᱮᱧ ᱫᱚ ᱡᱚᱞᱫᱤ ᱜᱮ ᱩᱢ ᱮᱱᱟᱹᱧ ᱮᱱᱛᱮ ᱪᱮᱫ ᱞᱮᱠᱟ ᱯᱩᱨᱟᱹ ᱨᱩᱠᱷᱟᱹ ᱨᱩᱠᱷᱟᱹ ᱜᱮ ᱪᱮᱦᱨᱟ ᱜᱮ ᱵᱩᱡᱷᱟᱹᱜ ᱠᱟᱱᱟ᱾ ᱟᱨ ᱱᱤᱛᱚᱜ ᱫᱚ ᱤᱧ ᱱᱟᱥᱛᱟ ᱞᱮᱱ ᱜᱮ᱾ ᱟᱨ ᱱᱤᱛᱚᱜ ᱤᱧ ᱫᱟᱠᱟ ᱠᱚᱫᱚ ᱤᱥᱤᱱ ᱦᱩᱭ ᱠᱮᱫ ᱡᱚᱛᱚᱱᱟᱜ, ᱦᱮᱸ ᱥᱮ, ᱯᱷᱟᱭᱱᱟᱞ ᱦᱩᱭᱱᱟ, ᱡᱚᱛᱚᱱᱟᱜ ᱠᱚᱢᱯᱞᱤᱴ ᱦᱩᱭᱱᱟ᱾ ᱟᱨ ᱪᱮᱫ ᱪᱤᱠᱟᱹᱧ? ᱛᱚ ᱠᱟᱹᱢᱤ ᱠᱟᱢᱟ ᱛᱤᱧ, ᱟᱨ ᱱᱤᱛᱚᱜ ᱪᱮᱫ ᱪᱤᱠᱟᱹᱭᱟᱹᱧ? ᱱᱤᱛᱚᱜ ᱵᱟᱡᱟᱜ ᱠᱟᱱᱟ 10:30ᱴᱟ, ᱦᱮᱸ ᱥᱮ᱾ ᱜᱷᱩᱲᱤ ᱧᱮᱞ ᱫᱟᱲᱮᱭᱟᱜᱼᱟ ᱯᱮ, ᱥᱟᱲᱮ ᱫᱚᱥ ᱥᱟᱰᱮ ᱠᱟᱱᱟ ᱱᱚᱜᱼᱚᱭ ᱫᱷᱟᱹᱨᱤᱡ᱾ ᱵᱟᱭ ᱧᱮᱞᱚᱜ ᱠᱟᱱᱟ ᱥᱮ ᱞᱟᱭᱤᱴ ᱛᱮ᱾ ᱥᱟᱲᱮ ᱫᱚᱥ ᱥᱟᱰᱮ ᱠᱟᱱᱟ᱾ ᱛᱚ ᱠᱷᱟᱱ ᱱᱤᱛᱚᱜ ᱤᱧ ᱦᱩᱭᱱᱟ ᱡᱚᱛᱚᱱᱟᱜ ᱠᱟᱹᱢᱤ ᱠᱚᱫᱚ᱾ ᱟᱨ ᱱᱤᱛᱚᱜ ᱤᱧ ᱪᱤᱠᱟᱹᱧ, ᱱᱤᱛᱚᱜ ᱞᱩᱜᱽᱲᱤ ᱛᱟᱥᱮ ᱠᱟᱜ ᱟᱹᱧ ᱪᱮᱛᱟᱱ ᱨᱮ ᱥᱮ, ᱛᱚ ᱠᱤᱪᱷᱩ ᱞᱩᱜᱽᱲᱤ ᱠᱚ ᱥᱟᱯᱷᱟ ᱠᱮᱜ ᱟᱹᱧ ᱛᱮᱦᱮᱧ ᱡᱚᱞᱫᱤ ᱡᱚᱞᱫᱤ᱾ ᱟᱨ ᱢᱮᱥ ᱪᱟᱞᱟᱣ ᱨᱮᱱᱟᱜ ᱢᱮᱱᱟᱜᱼᱟ, ᱚᱱᱟ ᱞᱟᱹᱜᱤᱫ ᱡᱚᱞᱫᱤ ᱜᱮ ᱛᱮᱦᱮᱧ ᱫᱚ ᱩᱢ ᱮᱱᱟᱹᱧ᱾ ᱪᱮᱫ ᱞᱮᱠᱟ ᱵᱩᱡᱷᱟᱹᱜ ᱠᱟᱱᱟ ᱩᱵ ᱠᱚ ᱫᱚᱢᱮ ᱥᱚᱠᱛᱚ ᱨᱮᱭᱟᱲ ᱠᱤᱫᱤᱧ᱾ ᱨᱮᱭᱟᱲ ᱦᱚᱸ᱾ 10:30ᱴᱟ ᱦᱩᱭᱩᱜ ᱠᱟᱱᱟ, ᱛᱤᱨᱮ ᱱᱟᱥᱛᱟᱜ ᱟᱹᱧ ᱱᱤᱛᱚᱜ᱾ ᱞᱮᱠᱤᱱ ᱥᱮᱛᱟᱜ ᱵᱮᱲᱟ ᱥᱮ ᱨᱟᱵᱟᱝ ᱦᱚᱸ ᱫᱚᱢᱮ ᱥᱚᱠᱛᱚ ᱨᱟᱵᱟᱝ ᱠᱟᱱᱟ, ᱚᱠᱟ ᱥᱮᱫ ᱪᱟᱞᱟᱜ ᱦᱚᱸ ᱵᱟᱝ ᱥᱟᱱᱟ ᱥᱮ᱾ ᱞᱮᱠᱤᱱ ᱡᱟᱦᱟᱸᱭ ᱫᱤᱱ ᱠᱟᱹᱢᱤ ᱪᱟᱞᱟᱜ ᱩᱱᱤ ᱞᱟᱹᱜᱤᱫ ᱫᱚ ᱴᱷᱤᱠ ᱜᱮᱭᱟ, ᱡᱟᱦᱟᱸᱭ ᱫᱤᱱ ᱠᱟᱹᱢᱤ ᱪᱟᱞᱟᱜ ᱩᱱᱤ ᱞᱟᱹᱜᱤᱫ ᱫᱚ ᱴᱷᱤᱠ ᱜᱮᱭᱟ, ᱟᱨ ᱡᱟᱦᱟᱸᱭ ᱚᱠᱟ ᱛᱮᱦᱚᱸ ᱵᱟᱝ ᱪᱟᱞᱟᱜᱼᱟᱭ ᱥᱮ ᱩᱱᱤ ᱞᱟᱹᱜᱤᱫ ᱫᱚ ᱟᱹᱰᱤ ᱤᱭᱟᱹ ᱜᱮ ᱵᱩᱡᱷᱟᱹᱜᱼᱟ ᱥᱮ᱾ ᱛᱚᱵᱮ ᱠᱷᱟᱱ ᱤᱧ ᱞᱩᱜᱽᱲᱤ ᱠᱚ ᱥᱟᱯᱷᱟ ᱞᱟᱹᱜᱤᱫ, ᱛᱟᱥᱮ ᱠᱟᱜ ᱞᱟᱹᱜᱤᱫ ᱟᱨ ᱩᱥᱠᱮ ᱵᱟᱫ ᱱᱟᱥᱛᱟ ᱠᱟᱛᱮ ᱛᱮᱭᱟᱨ ᱦᱩᱭᱩᱜᱼᱟ᱾ ᱟᱨ ᱞᱟᱹᱭᱟᱠᱚ ᱡᱟᱦᱟᱸᱭ ᱚᱲᱟᱜ ᱨᱮ ᱛᱟᱦᱮᱱᱟ, ᱩᱱᱤ ᱫᱚ ᱪᱮᱫ ᱦᱚᱸ ᱛᱟᱭ ᱠᱟᱹᱢᱤ ᱵᱟᱹᱱᱩᱜ ᱜᱮ, ᱟᱨ ᱚᱲᱟᱜ ᱨᱮ ᱛᱟᱦᱮᱸ ᱦᱚᱲᱟᱜ ᱠᱟᱹᱢᱤ ᱫᱚ ᱟᱹᱰᱤ ᱜᱟᱱ ᱛᱟᱦᱮᱱ ᱜᱮᱭᱟ᱾ ᱚᱲᱟᱜ ᱨᱮ ᱛᱟᱦᱮᱱ ᱠᱷᱟᱱ ᱢᱟ ᱠᱟᱹᱢᱤ ᱜᱮ ᱵᱟᱝ ᱪᱟᱵᱟᱜᱼᱟ ᱥᱮ᱾ ᱛᱚ ᱚᱱᱠᱟ᱾ ᱟᱨ ᱤᱧ ᱱᱤᱛᱚᱜ ᱱᱟᱥᱛᱟᱜ ᱠᱟᱹᱱᱟᱹᱧ ᱦᱮᱸ ᱥᱮ᱾ ᱤᱧ ᱛᱮ ᱫᱚ ᱴᱷᱚ ᱨᱳᱴᱤ ᱜᱮ ᱡᱚᱢᱟ, ᱡᱟᱹᱥᱛᱤ ᱨᱳᱴᱤ ᱵᱟᱹᱧ ᱡᱚᱢᱟ ᱦᱮᱸ ᱥᱮ᱾ ᱛᱚ ᱠᱷᱟᱱ ᱟᱨ ᱦᱩᱭᱱᱟ ᱪᱟᱴᱱᱤ, ᱱᱚᱜᱼᱚᱭ ᱛᱟᱹᱨᱤᱡ ᱧᱮᱞ ᱫᱟᱲᱮᱭᱟᱜ ᱠᱟᱱᱟ ᱯᱮ ᱱᱚᱜᱼᱚᱭ ᱪᱟᱴᱱᱤ᱾ ᱟᱨ ᱱᱚᱣᱟ ᱟᱹᱞᱩ ᱢᱚᱴᱚᱨ ᱩᱛᱩ, ᱮᱱᱟᱝ ᱩᱛᱩ ᱞᱮᱫ ᱟᱹᱧ ᱛᱟᱦᱮᱸᱫ ᱟᱹᱞᱩ ᱢᱚᱴᱚᱨ, ᱛᱚ ᱚᱱᱟ ᱪᱟᱴᱱᱤ᱾ ᱟᱨ ᱛᱚᱵᱮ ᱠᱷᱟᱱ ᱤᱧ ᱱᱤᱛᱚᱜ ᱱᱟᱥᱛᱟ ᱞᱮᱱ ᱜᱤᱧ, ᱱᱤᱛᱚᱜ ᱡᱚᱢ ᱞᱟᱹᱜᱤᱫ᱾ ᱟᱨ ᱛᱮᱦᱮᱧ ᱫᱚ ᱯᱩᱨᱟᱹ ᱞᱮᱴ ᱮᱱᱟ, ᱠᱤ 11 ᱥᱟᱲᱮ ᱱᱟᱥᱛᱟ ᱞᱮ ᱡᱚᱢ ᱞᱮᱫᱟ᱾ ᱟᱨ ᱱᱚᱜᱼᱚᱭ ᱛᱟᱨᱮ ᱤᱧ ᱱᱚᱛᱮ ᱱᱚᱣᱟ ᱯᱷᱮᱥ ᱯᱮᱠ ᱞᱟᱜᱟᱣ ᱠᱟᱜ ᱟᱹᱧ, ᱱᱚᱣᱟ ᱵᱟᱫᱟᱢ ᱨᱮᱱᱟᱜ ᱯᱷᱮᱥ ᱯᱮᱠ ᱠᱟᱱᱟ ᱥᱮ, ᱢᱟᱲᱟᱝ ᱵᱞᱚᱜ ᱨᱮ ᱵᱮᱱᱟᱣ ᱠᱟᱜ ᱟᱹᱧ ᱱᱚᱣᱟ ᱨᱮᱱᱟᱜ ᱫᱚ᱾ ᱟᱨ ᱱᱤᱛᱚᱜ ᱠᱟᱹᱴᱤᱡ ᱞᱟᱜᱟᱣ, ᱨᱚᱲ ᱛᱮᱫᱚ ᱨᱚᱲ ᱠᱟᱱᱟ ᱛᱤᱧ᱾ ᱟᱨ ᱱᱚᱣᱟ ᱠᱤᱪᱷᱩ ᱜᱷᱟᱹᱲᱤᱡ ᱫᱚᱦᱚᱭᱟᱹᱧ, ᱟᱨ ᱩᱥᱠᱮ ᱵᱟᱫ ᱱᱟᱜ ᱟᱹᱨᱩᱵ ᱟᱹᱧ ᱛᱟᱦᱚᱞᱮ᱾ ᱠᱟᱹᱴᱤᱡ ᱠᱨᱤᱢ ᱠᱚ ᱵᱟᱹᱧ ᱞᱟᱜᱟᱣᱟ ᱥᱮ, ᱚᱱᱟ ᱞᱟᱹᱜᱤᱫ ᱱᱚᱣᱟ ᱠᱚ ᱞᱟᱜᱟᱣ ᱠᱟᱛᱮ ᱠᱚ᱾ ᱯᱷᱮᱥ ᱯᱟᱣᱰᱟᱨ ᱞᱟᱜᱟᱣ ᱠᱟᱛᱮ ᱦᱩᱭᱱᱟ, ᱛᱮᱭᱟᱨ ᱦᱩᱭᱩᱜᱼᱟ᱾ ᱟᱨ ᱱᱚᱜᱼᱚᱭ ᱨᱚᱦᱚᱲ ᱠᱟᱱᱟ ᱛᱤᱧ᱾ ᱟᱨ ᱱᱚᱣᱟ ᱨᱮᱱᱟᱜ ᱵᱞᱚᱜ ᱫᱚ ᱢᱟᱲᱟᱝ ᱮᱢ ᱟᱠᱟᱫ ᱟᱹᱧ, ᱟᱯᱮ ᱵᱮᱠ ᱠᱟᱛᱮ ᱧᱮᱞ ᱫᱟᱲᱮᱭᱟᱜ ᱯᱮ ᱱᱚᱣᱟ ᱨᱮᱱᱟᱜ ᱵᱞᱚᱜ᱾ ᱟᱨ ᱱᱮᱛᱟᱨ ᱫᱤᱱ ᱥᱮ ᱠᱨᱤᱢ ᱠᱚ ᱚᱡᱚᱜ ᱤᱭᱟᱹ ᱜᱮ ᱵᱩᱡᱷᱟᱹᱜᱼᱟ, ᱨᱩᱠᱷᱟ ᱨᱟᱠᱷᱟ ᱵᱩᱡᱷᱟᱹᱜ ᱠᱟᱱᱟ᱾ ᱤᱧ ᱚᱱᱟ ᱪᱤᱠᱟᱹ ᱱᱮᱛᱟᱨ ᱫᱤᱱ ᱠᱨᱤᱢ ᱠᱚᱫᱚ ᱵᱟᱹᱧ ᱤᱭᱩᱡᱟ᱾ ᱛᱚᱵᱮ ᱱᱚᱣᱟ ᱨᱚᱦᱚᱲ ᱦᱚᱪᱚ ᱟᱹᱧ, ᱟᱨ ᱴᱟᱭᱤᱢ ᱦᱩᱭᱱᱟ 11ᱴᱟ ᱥᱟᱰᱮ ᱞᱟᱹᱜᱤᱫ᱾ ᱵᱩᱡᱷᱟᱹᱣ ᱤᱧ ᱥᱮ ᱛᱮᱦᱮᱧ ᱞᱟᱜᱮ ᱪᱟᱞᱟᱜ ᱤᱧ, ᱪᱤᱠᱟᱹᱭᱟᱢ? ᱚᱲᱟᱜ ᱨᱮ ᱠᱷᱚᱱᱟᱜ ᱪᱮᱫ ᱦᱚᱸ ᱵᱟᱝ ᱪᱟᱞᱟᱜ ᱠᱟᱱᱟ, ᱥᱚᱨᱚ ᱵᱚᱨᱚ ᱠᱚ ᱢᱮᱱᱟᱜᱼᱟ᱾ ᱟᱨ ᱤᱧ ᱚᱠᱟᱛᱮ ᱪᱟᱞᱟᱜ ᱞᱟᱹᱜᱤᱫ ᱚᱱᱛᱮᱱᱟᱜ ᱵᱞᱚᱜ ᱢᱟ ᱵᱟᱹᱧ ᱠᱚᱨᱟᱣ ᱫᱟᱲᱮᱭᱟᱜᱼᱟ ᱥᱮ ᱪᱤᱠᱟᱹᱛᱮ᱾ ᱟᱹᱰᱤ ᱵᱷᱤᱲ ᱡᱟᱭᱜᱟ ᱜᱮ ᱛᱮᱦᱮᱧ᱾ ᱢᱟᱨᱠᱮᱴ ᱦᱚᱸ ᱢᱟᱨᱠᱮᱴ ᱞᱟᱜᱟᱜᱼᱟ ᱥᱮ, ᱚᱠᱟᱨᱮᱧ ᱪᱟᱞᱟᱜ ᱞᱟᱹᱜᱤᱫ ᱚᱸᱰᱮ᱾ ᱛᱚ ᱚᱱᱛᱮᱱᱟᱜ ᱵᱞᱚᱜ ᱫᱚ ᱵᱟᱹᱧ ᱠᱚᱨᱟᱣ ᱫᱟᱲᱮᱭᱟᱜᱼᱟ ᱛᱮᱦᱮᱧ᱾ ᱟᱨ ᱱᱚᱣᱟ ᱞᱟᱜᱟᱣ ᱯᱚᱨᱮ ᱥᱮ ᱟᱹᱰᱤ ᱪᱮᱦᱨᱟ ᱵᱩᱡᱷᱟᱹᱜᱼᱟ, ᱯᱩᱨᱟᱹ ᱥᱚᱯᱷᱴ ᱥᱚᱯᱷᱴ ᱜᱮ ᱵᱩᱡᱷᱟᱹᱜᱼᱟ᱾ ᱱᱤᱛᱚᱜ ᱫᱚ ᱨᱚᱦᱚᱲ ᱠᱟᱜ, ᱡᱚᱵ ᱨᱚᱦᱚᱲ ᱩᱱ ᱡᱚᱠᱷᱚᱱ ᱯᱩᱨᱟᱹ ᱨᱩᱠᱷᱟᱹ ᱨᱟᱠᱷᱟ ᱵᱩᱡᱷᱟᱹᱜᱼᱟ, ᱡᱚᱵ ᱟᱹᱨᱩᱵ ᱩᱱ ᱡᱚᱠᱷᱚᱱ ᱯᱩᱨᱟᱹ ᱥᱚᱯᱷᱴ ᱜᱮ ᱵᱩᱡᱷᱟᱹᱜᱼᱟ, ᱟᱹᱰᱤ ᱪᱮᱦᱨᱟ ᱵᱩᱡᱷᱟᱹᱜᱼᱟ, ᱯᱩᱨᱟᱹ ᱱᱚᱨᱚᱢ ᱜᱮ᱾ ᱟᱨ ᱤᱧ ᱱᱚᱣᱟ ᱰᱮᱞᱤ ᱫᱚ ᱵᱟᱹᱧ ᱤᱭᱩᱡᱟ, ᱠᱟᱵᱷᱤ ᱠᱟᱵᱷᱟᱨ ᱤᱭᱩᱡᱟ, ᱡᱮᱭᱥᱮ ᱥᱚᱯᱛᱟᱦ ᱨᱮ ᱮᱠ ᱫᱤᱱ, ᱭᱟ ᱛᱚ ᱢᱟᱹᱦᱱᱟᱹ ᱨᱮ ᱮᱠ ᱫᱤᱱ, ᱤᱱᱠᱟᱹ ᱜᱮ ᱤᱭᱩᱡᱟ, ᱰᱮᱞᱤ ᱤᱭᱩᱡᱽ ᱫᱚ ᱵᱟᱹᱧ ᱤᱭᱩᱡᱟ᱾ ᱛᱚ ᱨᱚᱦᱚᱲᱚᱜ ᱠᱟᱱᱟ, ᱛᱚᱵᱮ ᱠᱷᱟᱱ ᱱᱚᱣᱟ ᱨᱚᱦᱚᱲ ᱞᱮᱱ ᱜᱮ ᱟᱨ ᱛᱮᱭᱟᱨ ᱦᱩᱭᱩᱜᱼᱟ᱾ ᱟᱨ ᱤᱧ ᱱᱤᱛᱚᱜ ᱱᱚᱜᱼᱚᱭ ᱨᱮᱰᱤᱭᱮᱱᱟᱹᱧ ᱦᱮᱸ ᱥᱮ, ᱦᱮᱭᱟᱨ ᱵᱮᱱᱰ ᱞᱟᱜᱟᱣ ᱠᱮᱫᱼᱟ, ᱱᱟᱹᱠᱤᱡ ᱟᱠᱟᱱᱟᱹᱧ ᱟᱨ ᱯᱷᱮᱥ ᱨᱮᱫᱚ ᱤᱧ ᱪᱮᱫ ᱦᱚᱸ ᱵᱟᱹᱧ ᱞᱟᱜᱟᱣ ᱟᱠᱟᱫᱼᱟ, ᱥᱤᱨᱯ ᱯᱷᱮᱥ ᱯᱟᱣᱰᱟᱨ ᱞᱟᱜᱟᱣ ᱟᱠᱟᱫᱟᱹᱧ ᱟᱨ ᱞᱤᱯ ᱵᱟᱢ ᱞᱟᱜᱟᱣ ᱟᱠᱟᱫᱟᱹᱧ, ᱦᱩᱭᱱᱟ᱾ ᱛᱚ ᱱᱤᱝᱠᱟ ᱜᱮ ᱱᱤᱛᱚᱜ ᱪᱟᱞᱟᱜ ᱟᱹᱧ ᱦᱮᱸ ᱥᱮ, ᱩᱯᱚᱨ ᱥᱮ ᱢᱟᱥᱠ ᱢᱟ ᱞᱟᱜᱟᱣ ᱠᱚᱜ ᱜᱤᱭᱟᱹᱧ ᱥᱮ, ᱤᱧ ᱵᱞᱚᱜ ᱠᱚᱫᱚ ᱵᱟᱹᱧ ᱠᱚᱨᱟᱣᱟ, ᱪᱤᱠᱟᱹᱛᱮ ᱟᱹᱰᱤ ᱦᱚᱲ ᱠᱚ ᱢᱮᱱ ᱩᱛᱟᱹᱨᱟ ᱠᱚ ᱮᱠᱵᱟᱨ ᱱᱚᱝᱠᱟ ᱠᱟᱛᱷᱟ ᱵᱞᱚᱜ ᱵᱮᱱᱟᱣ ᱠᱟᱛᱮ ᱜᱮ ᱪᱟᱞᱟᱜ ᱠᱟᱹᱱᱟᱹᱧ᱾ ᱛᱚ ᱵᱮᱥ ᱵᱟᱝ ᱵᱩᱡᱷᱟᱹᱜᱼᱟ ᱥᱮ, ᱡᱟᱦᱟᱸ ᱯᱷᱮᱥ ᱴᱩ ᱯᱷᱮᱥ ᱡᱟᱦᱟᱸ ᱢᱮᱱ ᱩᱛᱟᱹᱨᱟ, ᱛᱚ ᱵᱮᱥ ᱵᱟᱝ ᱵᱩᱡᱷᱟᱹᱜᱼᱟ᱾ ᱛᱚ ᱴᱷᱤᱠ ᱜᱮᱭᱟ, ᱱᱤᱛᱚᱜ ᱤᱧ ᱪᱟᱞᱟᱣ ᱞᱮᱱ ᱜᱮ ᱟᱨ ᱦᱮᱡ ᱯᱚᱨᱮ ᱧᱮᱞ ᱦᱩᱭᱩᱜᱼᱟ ᱪᱮᱫ ᱞᱮᱠᱟ, ᱦᱮᱡ ᱯᱚᱨᱮ ᱥᱮ ᱛᱤᱱᱨᱮ ᱦᱤᱡᱩᱜ ᱠᱟᱹᱱᱟᱹᱧ᱾ ᱱᱤᱛᱚᱜ ᱥᱟᱰᱮ ᱠᱟᱱᱟ 12ᱴᱟ, ᱛᱚ 12 ᱦᱩᱭᱩᱜ ᱠᱟᱱᱟ ᱥᱮ 12ᱴᱟ ᱥᱟᱰᱮ ᱠᱟᱱᱟ, 12 ᱦᱩᱭᱱᱟ᱾ ᱛᱚ ᱨᱩᱣᱟᱹᱲᱟᱹᱧ ᱱᱟᱦᱟᱜ ᱯᱟᱞᱮᱱ 2 ᱵᱟᱡᱮ ᱠᱚᱛᱮ᱾ ᱛᱚ ᱮᱠᱪᱩᱭᱮᱞᱤ ᱪᱟᱞᱟᱜ ᱠᱟᱹᱱᱟᱹᱧ ᱤᱧ, ᱪᱮᱫ ᱞᱟᱹᱜᱤᱫ ᱪᱟᱞᱟᱜ ᱠᱟᱹᱱᱟᱹᱧ? ᱵᱮᱝᱠ ᱥᱮᱫ ᱪᱟᱞᱟᱜ ᱠᱟᱹᱱᱟᱹᱧ, ᱦᱮᱸ ᱥᱮ᱾ ᱛᱚ ᱪᱟᱞᱟᱣ ᱞᱮᱱ ᱜᱤᱧ, ᱠᱟᱹᱴᱤᱡ ᱵᱮᱝᱠ ᱨᱮᱱᱟᱜ ᱠᱟᱹᱢᱤ ᱢᱮᱱᱟᱜᱼᱟ ᱟᱨ ᱠᱟᱹᱴᱤᱡ ᱯᱚᱭᱥᱟ ᱠᱚ ᱚᱰᱚᱠ ᱢᱮᱱᱟᱜᱼᱟ, ᱚᱱᱟ ᱞᱟᱹᱜᱤᱫ ᱠᱟᱹᱴᱤᱡ ᱡᱟᱹᱨᱩᱲᱚᱜ ᱠᱟᱱᱟ ᱥᱮ, ᱚᱱᱟ ᱞᱟᱹᱜᱤᱫ ᱵᱮᱝᱠ ᱪᱟᱞᱟᱜ ᱦᱩᱭᱩᱜ ᱠᱟᱱᱟ᱾ ᱛᱚ ᱪᱟᱞᱟᱣ ᱞᱮᱱ ᱜᱮ ᱱᱤᱛᱚᱜ ᱵᱮᱝᱠ, ᱟᱨ ᱚᱱᱛᱮ ᱠᱷᱚᱱ ᱦᱮᱡ ᱠᱟᱛᱮ ᱧᱮᱞ ᱦᱩᱭᱩᱜᱼᱟ ᱪᱮᱫ ᱞᱮᱠᱟ᱾ ᱟᱨ ᱱᱤᱛᱚᱜ ᱢᱟ ᱨᱮᱸᱜᱮᱡ ᱨᱮᱸᱜᱮᱡ ᱠᱟᱹᱱᱟᱹᱧ, ᱟᱹᱰᱤ ᱜᱷᱟᱹᱲᱤᱡ ᱦᱩᱭᱱᱟ, 1 ᱜᱷᱚᱱᱴᱟ ᱦᱩᱭᱱᱟ ᱨᱮᱥᱮ ᱡᱚᱢ ᱯᱚᱨᱮ, ᱟᱨ ᱱᱤᱛᱚᱜ ᱨᱮᱸᱜᱮᱡ ᱤᱧ ᱠᱟᱱᱟ᱾ ᱴᱷᱤᱠ ᱜᱮᱭᱟ, ᱛᱚᱵᱮ ᱤᱧ ᱪᱟᱞᱟᱣ ᱞᱮᱱ ᱜᱮ᱾ ᱟᱨ ᱪᱮᱫ ᱫᱚ ᱵᱟᱹᱧ ᱤᱫᱤᱭᱟ, ᱱᱚᱜᱼᱚᱭ ᱱᱟ ᱮᱠᱴᱩ ᱱᱚᱣᱟ ᱠᱚᱵᱷᱟᱨ ᱤᱫᱤᱭᱟᱹᱧ, ᱯᱞᱟᱥᱴᱤᱠ ᱠᱚᱵᱷᱟᱨ, ᱟᱨ ᱩᱥᱠᱮ ᱢᱟᱥᱠ᱾ ᱟᱨ ᱤᱧ ᱫᱚ ᱪᱟᱞᱟᱜ ᱠᱟᱹᱱᱟᱹᱧ᱾ ᱟᱨ ᱱᱩᱠᱤᱱ ᱵᱟᱨᱭᱟ ᱪᱷᱤᱱᱟ ᱢᱩᱱᱟᱹ ᱦᱮᱡ ᱮᱱᱟ ᱠᱤᱱ, ᱱᱩᱠᱤᱱ ᱵᱟᱹᱧ ᱪᱟᱞᱟᱣ ᱦᱚᱪᱚ, ᱱᱩᱠᱤᱱ ᱫᱚ ᱟᱨ ᱱᱩᱭ ᱢᱤᱫᱴᱤᱡ ᱱᱩᱭ ᱛᱟᱨᱮ᱾ ᱟᱨ ᱤᱧ ᱱᱤᱛᱚᱜ ᱵᱮᱝᱠ ᱠᱷᱚᱱ ᱦᱮᱡ ᱮᱱᱟᱹᱧ, ᱟᱨ ᱱᱤᱛᱚᱜ ᱡᱚᱞᱫᱤ ᱜᱮ ᱦᱮᱡ ᱮᱱᱟᱹᱧ᱾ ᱟᱨ ᱛᱮᱦᱮᱧ ᱫᱚ ᱮᱠᱪᱩᱭᱮᱞᱤ ᱥᱮ ᱩᱱᱟᱹᱜ ᱵᱷᱤᱲ ᱵᱟᱠᱚ ᱛᱟᱦᱮᱸ ᱠᱟᱱᱟ, ᱦᱮᱸ ᱥᱮ, ᱚᱱᱟ ᱞᱟᱹᱜᱤᱫ ᱡᱚᱞᱫᱤ ᱜᱮ ᱦᱮᱡ ᱮᱱᱟᱹᱧ, ᱞᱚᱜᱮ ᱜᱮ ᱦᱩᱭᱱᱟ ᱠᱟᱹᱢᱤ ᱛᱤᱧ᱾ ᱟᱨ ᱛᱚ ᱫᱟᱠᱟ ᱠᱚᱧ ᱡᱚᱢ ᱵᱟᱲᱟ ᱠᱮᱜᱼᱟ, ᱡᱚᱛᱚᱱᱟᱜ ᱦᱩᱭᱱᱟ᱾ ᱛᱚ ᱱᱤᱛᱚᱜ ᱵᱟᱡᱟᱜ ᱠᱟᱱᱟ 2:30 ᱥᱮ, 2:30 ᱵᱟᱡᱟᱜ ᱠᱟᱱᱟ ᱱᱤᱛᱚᱜ᱾ ᱛᱚ 2:30 ᱱᱤᱛᱚᱜ ᱵᱟᱡᱟᱜ ᱠᱟᱱᱟ, ᱟᱨ ᱱᱤᱛᱚᱜ ᱩᱭᱦᱟᱹᱨᱮᱜ ᱟᱹᱧ ᱢᱤᱫᱴᱤᱡ ᱨᱤᱞ ᱠᱚᱨᱟᱣ ᱨᱮᱱᱟᱜ, ᱦᱮᱸ ᱥᱮ᱾ ᱛᱚ ᱚᱱᱟ ᱞᱟᱹᱜᱤᱫ ᱱᱤᱛᱚᱜ ᱫᱚ ᱵᱞᱚᱜ ᱵᱟᱹᱧ ᱠᱚᱨᱟᱣᱟ, ᱛᱮᱦᱮᱧᱟᱜ ᱵᱞᱚᱜ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱴᱷᱤᱠ ᱜᱮᱭᱟ, ᱛᱚᱵᱮ ᱟᱨᱦᱚᱸ ᱱᱮᱠᱥᱴ ᱵᱞᱚᱜ ᱨᱮ ᱵᱚᱱ ᱧᱟᱯᱟᱢ᱾